ᱯᱚᱧᱪᱟᱭᱮᱛ ᱵᱷᱳᱴ ᱢᱟᱲᱟᱝ ᱨᱮ ᱠᱩᱲᱢᱤ ᱜᱟᱛᱟᱠ ᱨᱮᱱ ᱦᱚᱲ ᱮᱥᱴᱤ ᱛᱟᱹᱞᱤᱠᱟ ᱨᱮ ᱥᱮᱞᱮᱫ ᱦᱩᱭᱩᱜᱼᱟ, ᱟᱨ ᱵᱟᱝᱠᱷᱟᱱ ᱩᱱᱠᱩᱣᱟᱜ ᱡᱟᱦᱟᱸ ᱟᱛᱳ ᱢᱮᱱᱟᱜ ᱠᱟᱫᱟ ᱠᱩᱲᱢᱤ ᱜᱟᱛᱟᱠ ᱨᱮᱱ ᱦᱚᱲ ᱠᱚᱣᱟᱜ, ᱚᱱᱟ ᱟᱛᱳ ᱠᱚᱨᱮ ᱵᱟᱝ ᱠᱚ ᱵᱚᱞᱚ ᱦᱚᱪᱚ ᱠᱚᱣᱟ ᱱᱮᱛᱟ ᱢᱚᱱᱛᱨᱤ ᱠᱚ᱾ ᱫᱮᱣᱟᱞ ᱨᱮ ᱚᱞ ᱠᱟᱛᱮ, ᱯᱞᱮᱠᱟᱨᱰ ᱵᱮᱱᱟᱣ ᱠᱟᱛᱮ ᱱᱚᱝᱠᱟᱱ ᱫᱟᱹᱵᱤ ᱠᱚ ᱫᱚᱦᱚ ᱟᱠᱟᱫᱟ ᱠᱩᱲᱢᱤ ᱜᱟᱛᱟᱠ ᱨᱮᱱ ᱦᱚᱲ᱾ ᱟᱨ ᱱᱚᱣᱟ ᱨᱮᱱᱟᱜ ᱪᱤᱛᱟᱹᱨ ᱧᱮᱞ ᱟᱠᱟᱱᱟ ᱢᱟᱞᱫᱟ ᱨᱮᱱᱟᱜ ᱦᱟᱵᱤᱵᱽᱯᱩᱨ ᱨᱮ᱾ ᱵᱟᱲᱟᱭ ᱛᱮᱱᱟᱜ ᱠᱟᱛᱷᱟ ᱠᱟᱱᱟ, ᱟᱹᱰᱤ ᱫᱤᱱ ᱠᱷᱚᱱ ᱜᱮ ᱠᱩᱲᱢᱤ ᱜᱟᱛᱟᱠ ᱨᱮᱱ ᱦᱚᱲ ᱮᱥᱴᱤ ᱨᱮ ᱥᱮᱞᱮᱫ ᱞᱟᱹᱜᱤᱫ ᱟᱹᱰᱤ ᱫᱤᱱ ᱠᱷᱚᱱ ᱜᱮ ᱦᱩᱞᱥᱟᱹᱭ ᱟᱹᱜᱩᱭ ᱫᱟᱠᱚ᱾ ᱟᱨ ᱱᱚᱣᱟ ᱤᱫᱤ ᱠᱟᱛᱮ ᱜᱚᱴᱟ ᱯᱚᱱᱚᱛ ᱦᱩᱞᱟᱹ ᱪᱚᱢᱠᱟᱣ ᱟᱠᱟᱱᱟ᱾ ᱥᱩᱫᱷᱩ ᱳᱭᱮᱥᱴ ᱵᱮᱝᱜᱚᱞ ᱢᱚᱛᱚ ᱫᱚ ᱵᱟᱝ, ᱡᱷᱟᱲᱠᱷᱚᱸᱰ ᱯᱚᱱᱚᱛ ᱨᱮᱦᱚᱸ ᱱᱚᱣᱟ ᱨᱮᱱᱟᱜ ᱮᱥᱮᱨ ᱧᱮᱞ ᱧᱟᱢ ᱟᱠᱟᱱᱟ᱾ ᱟᱨ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱠᱩᱲᱢᱤ ᱜᱟᱛᱟᱠ ᱨᱮᱱ ᱦᱚᱲ ᱡᱩᱫᱤ ᱮᱥᱴᱤ ᱨᱮᱠᱚ ᱥᱮᱞᱮᱫᱚᱜᱼᱟ, ᱮᱱᱠᱷᱟᱱ ᱡᱟᱦᱟᱸᱭ ᱚᱨᱤᱡᱤᱱᱟᱞ ᱮᱥᱴᱤ ᱢᱮᱱᱟᱜ ᱟᱠᱟᱫ ᱠᱚᱣᱟ, ᱩᱱᱠᱩ ᱚᱠᱟ ᱛᱮᱠᱚ ᱪᱟᱞᱟᱜ ᱟᱠᱚ? ᱳᱭᱮᱥᱴ ᱵᱮᱝᱜᱚᱞ ᱨᱮᱜᱮ 42 ᱞᱮᱠᱟᱱ ᱮᱥᱴᱤ ᱢᱮᱱᱟᱜ ᱠᱚᱣᱟ, ᱡᱷᱟᱲᱠᱷᱚᱸᱰ ᱨᱮᱦᱚᱸ ᱚᱱᱠᱟᱜᱮ ᱩᱱᱟᱹᱜ ᱮᱥᱴᱤ ᱢᱮᱱᱟᱜ ᱟᱠᱟᱫ ᱠᱚᱣᱟ᱾ ᱮᱱᱠᱷᱟᱱ ᱢᱟᱦᱛᱚᱣᱟᱜ ᱡᱟᱦᱟᱸ ᱡᱚᱱᱚᱥᱚᱝᱠᱷᱟ ᱢᱮᱱᱟᱜᱼᱟ, ᱚᱱᱟ ᱡᱚᱱᱚᱥᱚᱝᱠᱷᱟ ᱦᱚᱸ ᱟᱹᱰᱤ ᱟᱭᱢᱟ ᱜᱮ ᱢᱮᱱᱟᱜ ᱠᱟᱫᱟ᱾ ᱮᱱᱠᱷᱟᱱ ᱡᱩᱫᱤ ᱢᱟᱦᱟᱛᱚ ᱠᱚ ᱮᱥᱴᱤ ᱨᱮᱠᱚ ᱥᱮᱞᱮᱫᱚᱜᱼᱟ, ᱮᱱᱠᱷᱟᱱ ᱩᱱᱠᱩᱣᱟᱜ ᱡᱟᱦᱟᱸ ᱮᱥᱴᱤᱣᱟᱜ ᱡᱟᱦᱟᱸ ᱠᱳᱴᱟ ᱢᱮᱱᱟᱜ ᱠᱟᱫᱟ, ᱩᱱᱠᱩᱣᱟᱜ ᱠᱳᱴᱟ ᱛᱟᱞᱟ ᱨᱮᱜᱮ ᱡᱩᱫᱤ ᱢᱟᱦᱟᱛᱚ ᱠᱚ ᱥᱮᱞᱮᱫᱚᱜᱼᱟ, ᱮᱱᱠᱷᱟᱱ ᱚᱨᱤᱡᱤᱱᱟᱞ ᱥᱟᱱᱛᱟᱲ ᱚᱠᱟ ᱥᱮᱫ ᱠᱚ ᱪᱟᱞᱟᱜ ᱟᱠᱚ? ᱱᱚᱰᱮ ᱦᱚᱸ ᱢᱤᱫᱴᱟᱝ ᱠᱟᱛᱷᱟ ᱨᱟᱠᱟᱵ ᱟᱠᱟᱱᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱠᱟᱫᱮᱭᱟ ᱱᱤᱭᱩᱡᱽ ᱰᱮᱥᱠ ᱠᱷᱚᱱ ᱥᱤᱢᱚᱱᱛᱚ ᱴᱩᱰᱩ᱾ ᱥᱤᱢᱚᱱᱛᱚ, ᱮᱱᱠᱷᱟᱱ ᱚᱠᱟ ᱚᱠᱟ ᱡᱟᱭᱜᱟ ᱠᱚᱨᱮ ᱱᱚᱝᱠᱟᱱ ᱠᱩᱲᱢᱤ ᱠᱚᱣᱟᱜ ᱟᱱᱫᱳᱞᱚᱱ ᱧᱮᱞ ᱧᱟᱢᱚᱜ ᱠᱟᱱᱟ? ᱪᱮᱫ ᱟᱯᱰᱮᱴ ᱢᱮᱱᱟᱜ ᱠᱟᱫᱟ ᱥᱤᱢᱚᱱᱛᱚ? ᱦᱮᱸ ᱠᱟᱹᱱᱩ, ᱱᱤᱭᱟᱹ ᱫᱚ ᱥᱟᱹᱨᱤ ᱠᱟᱛᱷᱟ᱾ ᱠᱩᱲᱢᱤ ᱥᱚᱢᱟᱡᱽ ᱨᱮᱱ ᱦᱚᱲ ᱠᱚᱣᱟᱜ ᱛᱤᱦᱤᱧᱟᱜ ᱦᱩᱞᱥᱟᱹᱭ ᱫᱚ ᱵᱟᱝ ᱠᱟᱱᱟ᱾ ᱩᱱᱠᱩᱣᱟᱜ ᱱᱤᱭᱟᱹ ᱢᱟᱲᱟᱝ ᱨᱮᱦᱚᱸ ᱧᱮᱞ ᱟᱠᱟᱱᱟ, ᱠᱤᱪᱷᱩ ᱫᱤᱱ ᱢᱟᱲᱟᱝ ᱨᱮ ᱯᱩᱨᱩᱞᱤᱭᱟ, ᱵᱟᱸᱠᱩᱲᱟ, ᱢᱟᱞᱫᱟ, ᱱᱩᱠᱩᱣᱟᱜ ᱱᱚᱝᱠᱟ ᱧᱮᱞ ᱞᱮᱱᱟ, ᱡᱟᱦᱟᱸ ᱨᱮᱞ ᱨᱳᱰ ᱪᱟᱠᱟ ᱠᱚ ᱡᱟᱢ ᱞᱮᱫᱟ᱾ ᱨᱮᱞ ᱨᱳᱰ ᱪᱟᱠᱟ ᱡᱟᱢ ᱠᱟᱛᱮ ᱟᱠᱚᱣᱟᱜ ᱫᱟᱹᱵᱤ ᱛᱟᱦᱮᱸ ᱠᱟᱱᱟ ᱡᱮ ᱮᱥᱴᱤ ᱛᱟᱹᱞᱤᱠᱟ ᱨᱮ ᱩᱱᱠᱩ ᱥᱮᱞᱮᱫᱚᱜ ᱦᱩᱭᱩᱜ ᱢᱟ, ᱵᱟᱝᱠᱷᱟᱱ ᱩᱱᱠᱩᱣᱟᱜ ᱦᱩᱞᱥᱟᱹᱭ ᱫᱚ ᱛᱩᱸᱜᱮ ᱨᱮᱜᱮ ᱛᱟᱦᱮᱱᱟ᱾ ᱱᱚᱣᱟ ᱢᱟᱲᱟᱝ ᱨᱮ ᱱᱤᱭᱟᱹ ᱦᱚᱸ ᱧᱮᱞ ᱟᱠᱟᱱᱟ ᱡᱮ ᱱᱚᱵᱟᱱᱱᱚ ᱨᱮᱠᱚ ᱦᱚᱦᱚᱣᱟᱫ ᱠᱚ ᱛᱟᱦᱮᱱᱟ, ᱚᱸᱰᱮ ᱠᱚ ᱦᱮᱡ ᱞᱮᱱᱟ, ᱦᱮᱡ ᱠᱟᱛᱮ ᱟᱠᱚ ᱥᱚᱨᱠᱟᱨ ᱥᱮᱫ ᱠᱚ ᱜᱟᱞᱢᱟᱨᱟᱣ ᱞᱮᱱᱟ, ᱜᱟᱞᱢᱟᱨᱟᱣ ᱠᱟᱛᱮ ᱦᱚᱸ ᱩᱱᱠᱩ ᱡᱟᱦᱟᱱᱟᱜ ᱥᱚᱞᱦᱮ ᱜᱚᱴᱟ ᱵᱟᱝ ᱠᱚ ᱧᱟᱢ ᱟᱠᱟᱫᱟ᱾ ᱪᱮᱫᱟᱜ ᱥᱮ ᱠᱩᱲᱢᱤ ᱜᱟᱛᱟᱠ ᱨᱮᱱ ᱦᱚᱲ ᱟᱠᱚᱣᱟᱜ ᱞᱟᱹᱭ ᱡᱮ ᱟᱠᱚ ᱫᱚ ᱥᱮᱫᱟᱭ ᱮᱥᱴᱤ ᱛᱟᱹᱞᱤᱠᱟ ᱨᱮᱠᱚ ᱛᱟᱦᱮᱸ ᱠᱟᱱᱟ, ᱢᱮᱱᱠᱷᱟᱱ ᱱᱤᱛᱚᱜ ᱮᱥᱴᱤ ᱛᱟᱹᱞᱤᱠᱟ ᱨᱮ ᱵᱟᱹᱱᱩᱜ ᱠᱚᱣᱟ᱾ ᱚᱱᱠᱟ ᱜᱮ ᱛᱤᱦᱤᱧ ᱡᱟᱦᱟᱸ ᱪᱤᱛᱟᱹᱨ ᱧᱮᱞ ᱧᱟᱢ ᱠᱟᱱᱟ ᱯᱩᱨᱩᱞᱤᱭᱟ, ᱢᱟᱞᱫᱟ, ᱵᱟᱸᱠᱩᱲᱟ ᱴᱚᱴᱷᱟ ᱨᱮ ᱡᱟᱦᱟᱸ ᱠᱩᱲᱢᱤ ᱜᱟᱛᱟᱠ ᱨᱮᱱ ᱦᱚᱲ ᱦᱮᱱᱟᱜ ᱠᱚᱣᱟ, ᱩᱱᱠᱩ ᱦᱩᱞᱥᱟᱹᱭ ᱨᱮᱠᱚ ᱟᱬᱜᱚ ᱟᱠᱟᱱᱟ᱾ ᱚᱠᱚᱭ ᱫᱚ ᱰᱟᱦᱟᱨ ᱨᱮᱠᱚ ᱯᱷᱮᱰ ᱟᱠᱟᱱᱟ, ᱚᱠᱚᱭ ᱫᱚ ᱟᱹᱛᱩ ᱨᱮᱜᱮ ᱦᱮᱱᱟᱜ ᱠᱚᱣᱟ, ᱢᱮᱱᱠᱷᱟᱱ ᱟᱹᱛᱩ ᱨᱮ ᱩᱱᱠᱩ ᱟᱹᱰᱤ ᱵᱷᱮᱜᱟᱨ ᱞᱮᱠᱟᱛᱮ ᱵᱤᱨᱳᱫᱷ ᱠᱚ ᱥᱚᱫᱚᱨ ᱮᱫᱟ᱾ ᱱᱚᱝᱠᱟ ᱵᱤᱨᱳᱫᱷ ᱠᱚ ᱥᱚᱫᱚᱨ ᱮᱫᱟ, ᱟᱠᱚᱣᱟᱜ ᱞᱟᱹᱭ ᱡᱮ ᱫᱟᱨᱟᱭ ᱠᱟᱱᱟ ᱯᱚᱧᱪᱟᱭᱮᱛ ᱵᱷᱳᱴ ᱵᱟᱪᱷᱱᱟᱣ, ᱟᱨ ᱯᱚᱧᱪᱟᱭᱮᱛ ᱵᱷᱳᱴ ᱵᱟᱪᱷᱱᱟᱣ ᱢᱟᱲᱟᱝ ᱨᱮ ᱡᱩᱫᱤ ᱟᱠᱚ ᱮᱥᱴᱤ ᱛᱟᱹᱞᱤᱠᱟ ᱨᱮ ᱵᱟᱝ ᱠᱚ ᱥᱮᱞᱮᱫ ᱠᱚᱣᱟ, ᱛᱟᱦᱚᱞᱮ ᱩᱱᱠᱩ ᱵᱷᱳᱴ ᱵᱟᱝ ᱠᱚ ᱮᱢᱟ, ᱥᱮ ᱡᱟᱦᱟᱸᱭ ᱨᱟᱡᱽᱟᱹᱨᱤ ᱱᱮᱛᱟ ᱨᱮᱱ ᱦᱚᱲ ᱠᱚ ᱦᱮᱱᱟᱜ ᱠᱚᱣᱟ, ᱩᱱᱠᱩ ᱦᱚᱸ ᱟᱠᱚ ᱛᱮ ᱵᱟᱝ ᱠᱚ ᱵᱚᱞᱚ ᱦᱚᱪᱚ ᱟᱠᱚᱣᱟ, ᱱᱚᱝᱠᱟ ᱠᱚ ᱞᱟᱹᱭ ᱟᱠᱟᱫᱼᱟ᱾ ᱢᱮᱱᱠᱷᱟᱱ ᱥᱚᱨᱠᱟᱨᱟᱜ ᱞᱟᱹᱭ ᱥᱮ ᱵᱤᱡᱮᱯᱤ ᱥᱮ ᱴᱤᱮᱢᱥᱤ ᱨᱮᱱ ᱠᱟᱹᱢᱤᱭᱟᱹ ᱠᱚᱣᱟᱜ ᱞᱟᱹᱭ, ᱩᱱᱠᱩ ᱡᱟᱦᱟᱸ ᱯᱨᱚᱥᱮᱥ ᱢᱮᱱᱟᱜᱼᱟ, ᱚᱱᱟ ᱯᱨᱚᱥᱮᱥ ᱧᱮᱞ ᱠᱟᱛᱮ ᱜᱮ ᱩᱱᱠᱩ ᱠᱚ ᱥᱮᱞᱮᱫᱚᱜᱼᱟ ᱥᱮ ᱵᱟᱝ ᱠᱚ ᱥᱮᱞᱮᱫᱚᱜᱼᱟ, ᱚᱱᱟ ᱞᱟᱹᱜᱤᱫ ᱫᱚ ᱢᱤᱫᱴᱮᱡ ᱠᱚᱢᱤᱴᱤ ᱦᱚᱸ ᱜᱚᱴᱷᱚᱱ ᱦᱩᱭ ᱟᱠᱟᱱᱟ᱾ ᱚᱱᱟ ᱠᱚᱢᱤᱴᱤ ᱜᱚᱴᱷᱚᱱ ᱟᱨ ᱩᱱᱠᱩ ᱠᱚ ᱛᱚᱫᱟᱨᱚᱠᱟ, ᱛᱟᱨᱯᱚᱨ ᱜᱮ ᱧᱮᱞᱟ᱾ ᱢᱮᱱᱠᱷᱟᱱ ᱟᱠᱚᱣᱟᱜ ᱞᱟᱹᱭ, ᱠᱩᱲᱢᱤ ᱥᱚᱢᱟᱡᱽ ᱨᱮᱱ ᱦᱚᱲ ᱠᱚᱣᱟᱜ ᱞᱟᱹᱭ ᱡᱮ ᱟᱞᱮ ᱡᱩᱫᱤ ᱵᱟᱭ ᱥᱮᱞᱮᱫ ᱞᱮᱭᱟ, ᱛᱟᱦᱚᱞᱮ ᱟᱞᱮ ᱚᱠᱚᱭ ᱨᱟᱡᱽᱟᱹᱨᱤ ᱨᱮᱱ ᱱᱮᱛᱟ ᱦᱚᱸ ᱟᱞᱮ ᱡᱟᱦᱟᱸ ᱠᱩᱲᱢᱤ ᱥᱚᱢᱟᱡᱽ ᱢᱮᱱᱟᱜᱼᱟ, ᱠᱩᱲᱢᱤ ᱟᱹᱛᱩ ᱢᱮᱱᱟᱜᱼᱟ, ᱚᱱᱟ ᱟᱹᱛᱩ ᱨᱮ ᱵᱟᱝ ᱠᱚ ᱵᱚᱞᱚ ᱫᱟᱲᱮᱭᱟᱜᱼᱟ, ᱥᱮ ᱵᱷᱤᱛ ᱢᱮᱱᱟᱜᱼᱟ, ᱵᱷᱤᱛ ᱨᱮᱦᱚᱸ ᱩᱱᱠᱩ ᱡᱟᱦᱟᱸ ᱞᱮᱠᱟ ᱯᱨᱚᱪᱟᱨ ᱨᱮᱱᱟᱜ ᱟᱠᱚᱣᱟᱜ ᱨᱟᱡᱽᱟᱹᱨᱤ ᱨᱮᱱᱟᱜ ᱡᱟᱦᱟᱸ ᱥᱤᱢᱵᱚᱞ ᱢᱮᱱᱟᱜᱼᱟ, ᱡᱟᱦᱟᱸ ᱯᱨᱚᱪᱟᱨ ᱠᱟᱹᱢᱤ ᱦᱚᱨᱟ ᱛᱟᱦᱮᱱ ᱛᱟᱠᱚᱣᱟ, ᱟᱹᱛᱩ ᱨᱮ ᱵᱚᱞᱚ ᱠᱟᱛᱮ ᱚᱱᱟ ᱟᱹᱛᱩ ᱵᱟᱝ ᱠᱚ ᱵᱚᱞᱚ ᱦᱚᱪᱚ ᱠᱚᱣᱟ, ᱱᱚᱝᱠᱟ ᱦᱚᱸ ᱛᱮᱦᱮᱧ ᱠᱚ ᱴᱷᱟᱹᱣᱠᱟᱹ ᱜᱚᱴᱟ ᱟᱠᱟᱫᱼᱟ᱾ ᱢᱮᱱᱠᱷᱟᱱ ᱱᱤᱭᱟᱹ ᱟᱠᱚᱣᱟᱜ ᱴᱷᱟᱹᱣᱠᱟᱹ ᱜᱚᱴᱟ ᱛᱤᱱᱟᱹᱜ ᱜᱟᱱ ᱞᱟᱦᱟᱜ ᱛᱟᱠᱚᱣᱟ ᱥᱮ ᱛᱤᱱᱟᱹᱜ ᱜᱟᱱ ᱟᱠᱚ ᱥᱚᱯᱷᱚᱞᱚᱜᱼᱟ, ᱚᱱᱟ ᱫᱚ ᱱᱤᱛ ᱫᱷᱟᱹᱵᱤᱡ ᱦᱚᱸ ᱵᱟᱝ ᱵᱟᱲᱟᱭ ᱧᱟᱢ ᱟᱠᱟᱱᱟ᱾ ᱪᱮᱫᱟᱜ ᱥᱮ ᱠᱩᱲᱢᱤ ᱥᱚᱢᱟᱡᱽ ᱨᱮᱱ ᱦᱚᱸ ᱛᱚ ᱢᱮᱱᱟᱜ ᱠᱚᱜᱮᱭᱟ ᱨᱟᱡᱽᱟᱹᱨᱤ ᱨᱮᱱ ᱱᱮᱛᱟ᱾ ᱛᱟᱦᱚᱞᱮ ᱱᱚᱰᱮ ᱢᱤᱫᱴᱮᱡ ᱠᱟᱛᱷᱟ ᱦᱤᱡᱩᱜᱚᱜ ᱠᱟᱱᱟ, ᱟᱠᱚ ᱡᱩᱫᱤ ᱠᱩᱲᱢᱤ ᱥᱚᱢᱟᱡᱽ ᱨᱮᱱ ᱱᱮᱛᱟ ᱦᱮᱱᱟᱜ ᱠᱚᱣᱟ, ᱛᱟᱦᱚᱞᱮ ᱩᱱᱠᱩ ᱪᱮᱫᱟᱜ ᱠᱮᱱᱫᱨᱚ ᱥᱮ ᱨᱟᱡᱽᱡᱚ ᱥᱟᱛᱮ ᱟᱠᱚ ᱥᱚᱨᱟᱥᱚᱨᱤ ᱫᱩᱲᱩᱵ ᱠᱟᱛᱮ ᱵᱟᱝ ᱠᱚ ᱴᱷᱟᱹᱣᱠᱟᱹ ᱫᱟᱲᱮᱭᱟᱜ ᱠᱟᱱᱟ? ᱢᱮᱱᱠᱷᱟᱱ ᱛᱤᱦᱤᱧ ᱡᱟᱦᱟᱸ ᱞᱮᱠᱟ ᱢᱟᱞᱫᱟ ᱨᱮᱱ ᱵᱤᱡᱮᱯᱤ ᱨᱮᱱ ᱠᱟᱹᱢᱤᱭᱟᱹ ᱨᱮ ᱞᱟᱹᱭ ᱟᱠᱟᱫᱼᱟ ᱡᱮ ᱥᱚᱨᱟᱥᱚᱨᱤ ᱡᱩᱫᱤ ᱟᱞᱮᱭᱟᱜ ᱯᱟᱣᱟᱨ ᱛᱟᱦᱮᱱ ᱠᱷᱟᱡ, ᱟᱞᱮ ᱡᱟᱦᱟᱸ ᱠᱮᱱᱫᱨᱚ ᱨᱮ ᱟᱞᱮ ᱴᱷᱮᱡ ᱪᱤᱴᱷᱤ ᱠᱚ ᱠᱩᱞᱟ, ᱠᱮᱱᱫᱨᱚ ᱯᱨᱚᱛᱤᱱᱤᱫᱷᱤ ᱩᱱᱠᱩ ᱠᱚ ᱧᱮᱞᱟ ᱡᱮ ᱛᱟᱹᱞᱤᱠᱟ ᱨᱮᱠᱚ ᱥᱮᱞᱮᱫᱚᱜᱼᱟ ᱥᱮ ᱵᱟᱝ, ᱚᱱᱟᱜᱮ ᱩᱱᱠᱩ ᱠᱚ ᱠᱚᱭᱚᱜ ᱦᱚᱨ ᱟᱠᱟᱫᱼᱟ᱾ ᱢᱮᱱᱠᱷᱟᱱ ᱴᱤᱮᱢᱥᱤ ᱨᱮᱱ ᱠᱟᱹᱢᱤᱭᱟᱹ ᱠᱚ ᱥᱮ ᱴᱤᱮᱢᱥᱤ ᱨᱟᱡᱽᱟᱹᱨᱤ ᱨᱮᱱ ᱦᱚᱲ ᱠᱚᱣᱟᱜ ᱞᱟᱹᱭ ᱡᱮ ᱯᱚᱱᱚᱛ ᱠᱷᱚᱱ ᱟᱞᱮ ᱠᱮᱱᱫᱨᱚ ᱨᱮᱱ ᱪᱤᱴᱷᱤ ᱞᱮ ᱠᱩᱞ ᱟᱠᱟᱫᱼᱟ, ᱢᱮᱱᱠᱷᱟᱱ ᱠᱮᱱᱫᱨᱚ ᱥᱚᱨᱠᱟᱨ ᱱᱤᱛ ᱫᱷᱟᱹᱵᱤᱡ ᱦᱚᱸ ᱠᱩᱲᱢᱤ ᱥᱚᱢᱟᱡᱽ ᱨᱮᱱ ᱦᱚᱲ ᱠᱚᱣᱟᱜ ᱡᱟᱦᱟᱸ ᱪᱤᱴᱷᱤ ᱥᱮᱱ ᱟᱠᱟᱱᱟ, ᱚᱱᱟ ᱪᱤᱴᱷᱤ ᱧᱮᱞ ᱠᱟᱛᱮ ᱡᱟᱦᱟᱱᱟᱜ ᱨᱮᱥᱯᱚᱱᱥ ᱥᱮ ᱡᱟᱦᱟᱱᱟᱜ ᱨᱤᱯᱞᱟᱭ ᱵᱟᱭ ᱮᱢ ᱟᱠᱟᱫ ᱠᱮᱱᱫᱨᱚ ᱥᱚᱨᱠᱟᱨ᱾ ᱱᱚᱣᱟ ᱜᱮ ᱴᱤᱮᱢᱥᱤ ᱨᱟᱡᱽᱟᱹᱨᱤ ᱨᱮᱱ ᱠᱟᱹᱢᱤᱭᱟᱹ ᱠᱚᱣᱟᱜ ᱫᱚ ᱞᱟᱹᱭ᱾ ᱪᱮᱫᱟᱜ ᱥᱮ ᱢᱟᱞᱫᱟ ᱨᱮᱱ ᱡᱟᱦᱟᱸ ᱦᱩᱞᱥᱟᱹᱭ ᱨᱮ ᱟᱬᱜᱚ ᱟᱠᱟᱫ, ᱩᱱ ᱚᱠᱛᱮ ᱴᱤᱮᱢᱥᱤ ᱨᱮᱱ ᱢᱤᱫ ᱠᱟᱹᱢᱤᱭᱟᱹ ᱠᱚ ᱠᱩᱞᱤ ᱞᱮᱫᱮᱭᱟ ᱡᱮ ᱟᱯᱮ ᱱᱤᱭᱟᱹ ᱤᱫᱤ ᱠᱟᱛᱮ ᱟᱢ ᱪᱮᱫ ᱮᱢ ᱢᱮᱱᱟ? ᱩᱱᱤ ᱞᱟᱹᱭ ᱟᱠᱟᱫᱼᱟ ᱥᱚᱨᱟᱥᱚᱨᱤ ᱡᱮ ᱟᱞᱮ ᱴᱷᱮᱱ ᱫᱚ ᱪᱮᱫ ᱦᱚᱸ ᱵᱟᱹᱱᱩᱜᱼᱟ, ᱱᱩᱠᱩ ᱛᱟᱹᱞᱤᱠᱟ ᱨᱮ ᱥᱮᱞᱮᱫᱚᱜ ᱥᱮ ᱵᱟᱝ ᱠᱚ ᱥᱮᱞᱮᱫᱚᱜᱼᱟ᱾ ᱢᱮᱱᱠᱷᱟᱱ ᱟᱞᱮ ᱫᱚ ᱱᱩᱠᱩᱣᱟᱜ ᱯᱨᱚᱥᱛᱟᱵ ᱞᱮ ᱠᱩᱞ ᱟᱠᱟᱫᱼᱟ ᱠᱮᱱᱫᱨᱚ ᱛᱮ᱾ ᱠᱮᱱᱫᱨᱚ ᱛᱤᱱᱟᱹᱜ ᱩᱥᱟᱹᱨᱟ ᱱᱩᱠᱩᱣᱟᱜ ᱯᱨᱚᱥᱛᱟᱵ ᱮ ᱧᱮᱞ ᱥᱟᱹᱦᱤ ᱡᱩᱦᱤᱭᱟ, ᱚᱱᱟᱜᱮ ᱟᱞᱮ ᱞᱮ ᱠᱚᱭᱚᱜ ᱦᱚᱨ ᱟᱠᱟᱫᱼᱟ᱾ ᱢᱮᱱᱠᱷᱟᱱ ᱠᱮᱱᱫᱨᱚ ᱱᱤᱛᱚᱜ ᱫᱷᱟᱹᱵᱤᱡ ᱛᱮ ᱪᱮᱫ ᱦᱚᱸ ᱥᱟᱭ ᱵᱟᱭ ᱮᱢᱟ ᱠᱚ ᱠᱟᱱᱟ᱾ ᱠᱩᱲᱢᱤ ᱥᱚᱢᱟᱡᱽ ᱨᱮᱱ ᱦᱚᱲ ᱱᱚᱝᱠᱟ ᱠᱚ ᱞᱟᱹᱭᱮᱫ ᱠᱟᱱᱟ, ᱴᱤᱮᱢᱥᱤ ᱨᱟᱡᱽ ᱨᱮᱱ ᱦᱚᱲ ᱠᱚ᱾ ᱢᱮᱱᱠᱷᱟᱱ ᱵᱷᱳᱴ ᱢᱟᱲᱟᱝ ᱨᱮᱜᱮ ᱱᱚᱝᱠᱟ ᱪᱤᱛᱟᱹᱨ ᱧᱮᱞ ᱟᱠᱟᱱᱟ, ᱵᱷᱤᱛ ᱨᱮ ᱟᱠᱚ ᱠᱚ ᱚᱞᱮᱫ ᱠᱟᱱᱟ, ᱵᱷᱤᱛ ᱨᱮ ᱚᱞ ᱠᱟᱛᱮ ᱟᱠᱚ ᱵᱤᱨᱩᱫᱷ ᱠᱚ ᱥᱚᱫᱚᱨᱮᱫ ᱠᱟᱱᱟ᱾ ᱢᱟᱲᱟᱝ ᱨᱮ ᱟᱞᱮ ᱮᱥᱴᱤ ᱛᱟᱹᱞᱤᱠᱟ, ᱛᱟᱨᱯᱚᱨᱮ ᱜᱮ ᱵᱷᱳᱴ ᱞᱮ ᱮᱢᱟ᱾ ᱢᱮᱱᱠᱷᱟᱱ ᱵᱷᱳᱴ ᱨᱮ ᱢᱤᱫᱴᱮᱡ ᱟᱹᱰᱤ ᱢᱟᱨᱟᱝ ᱮᱥᱮᱨ ᱦᱩᱭ ᱫᱟᱲᱮᱭᱟᱜᱼᱟ ᱥᱮ ᱧᱩᱨ ᱫᱟᱲᱮᱭᱟᱜᱼᱟ ᱡᱮ ᱠᱩᱲᱢᱤ ᱟᱹᱛᱩ ᱨᱮ ᱥᱮᱱ ᱠᱟᱛᱮ ᱩᱱᱠᱩ ᱟᱹᱰᱤ ᱱᱟᱱᱟ ᱦᱩᱱᱟᱹᱨ ᱵᱷᱟᱵᱮ ᱦᱚᱭᱛᱳ ᱵᱟᱝᱠᱚ ᱵᱚᱞᱚ ᱦᱚᱪᱚ ᱠᱚᱣᱟ, ᱱᱚᱝᱠᱟ ᱢᱟᱠᱚ ᱞᱟᱹᱭᱮᱫ ᱠᱟᱱ᱾ ᱱᱤᱛᱚᱜ ᱡᱩᱫᱤ ᱩᱱᱠᱩ ᱵᱟᱝᱠᱚ ᱵᱚᱞᱚᱜ ᱠᱷᱟᱱ, ᱛᱟᱦᱚᱞᱮ ᱵᱷᱳᱴ ᱪᱤᱠᱟ ᱛᱮᱠᱚ ᱯᱨᱚᱪᱟᱨᱟ? ᱫᱟᱨᱟᱭ ᱠᱟᱱᱟ ᱵᱷᱳᱴ ᱯᱨᱚᱪᱟᱨ, ᱟᱨ ᱟᱹᱰᱤ ᱞᱚᱜᱚᱱ ᱜᱮ ᱵᱷᱳᱴ, ᱯᱚᱧᱪᱟᱭᱮᱛ ᱵᱷᱳᱴ ᱦᱚᱸ ᱥᱮᱴᱮᱨ ᱦᱮᱡ ᱟᱠᱟᱱᱟ᱾ ᱛᱟᱦᱚᱞᱮ ᱱᱤᱭᱟᱹ ᱢᱟᱲᱟᱝ ᱨᱮᱦᱚᱸ ᱧᱮᱞ ᱟᱠᱟᱱᱟ, ᱡᱟᱦᱟᱸ ᱯᱩᱨᱩᱞᱤᱭᱟ, ᱵᱟᱸᱠᱩᱲᱟ, ᱢᱟᱞᱫᱟ, ᱵᱤᱵᱷᱤᱱᱱᱚ ᱡᱟᱭᱜᱟ ᱨᱮ, ᱫᱚᱠᱠᱷᱤᱱ ᱫᱤᱱᱟᱡᱽᱯᱩᱨ, ᱩᱛᱛᱚᱨ ᱫᱤᱱᱟᱡᱽᱯᱩᱨ ᱦᱚᱸ ᱠᱤᱪᱷᱩ ᱴᱚᱴᱷᱟ ᱨᱮ ᱧᱮᱞ ᱞᱮᱱᱟ ᱡᱮ ᱠᱩᱲᱢᱤ ᱥᱚᱢᱟᱡᱽ ᱨᱮᱱ ᱡᱟᱦᱟᱸ ᱦᱚᱲ ᱠᱚ ᱢᱮᱱᱟᱜ ᱠᱚ, ᱩᱱᱠᱩ ᱨᱮᱞ ᱠᱚ ᱡᱟᱢ ᱞᱮᱫᱟ, ᱰᱟᱦᱟᱨ ᱠᱚ ᱡᱟᱢ ᱟᱠᱟᱫᱼᱟ᱾ ᱢᱮᱱᱠᱷᱟᱱ ᱥᱮᱭ ᱱᱤᱛ ᱫᱷᱟᱹᱵᱤᱡ ᱦᱚᱸ ᱟᱠᱚᱣᱟᱜ ᱥᱚᱞᱦᱮ ᱜᱚᱴᱟ ᱫᱚ ᱵᱟᱝ ᱦᱩᱭ ᱟᱠᱟᱱᱟ᱾ ᱩᱱᱠᱩ ᱛᱤᱦᱤᱧ ᱡᱟᱦᱟᱸ ᱞᱮᱠᱟ ᱠᱚ ᱞᱟᱹᱭ ᱟᱠᱟᱫᱼᱟ ᱡᱮ ᱟᱞᱮ ᱵᱟᱞᱮ ᱵᱚᱞᱚ ᱦᱚᱪᱚ ᱠᱚᱣᱟ, ᱢᱮᱱᱠᱷᱟᱱ ᱡᱩᱫᱤ ᱵᱷᱳᱴ ᱯᱨᱚᱪᱟᱨ ᱨᱮ ᱵᱟᱝ ᱠᱚ ᱵᱚᱞᱚ ᱦᱚᱪᱚ ᱠᱚᱣᱟ ᱥᱮ ᱵᱟᱝ ᱠᱚ ᱥᱮᱴᱮᱨᱚᱜᱼᱟ, ᱛᱟᱦᱚᱞᱮ ᱟᱠᱚᱣᱟᱜ ᱡᱮ ᱢᱤᱫᱴᱮᱡ ᱦᱚᱠ ᱟᱹᱭᱫᱟᱹᱨ ᱦᱮᱱᱟᱜᱼᱟ ᱡᱮ ᱡᱟᱦᱟᱸᱭ ᱢᱤᱫ ᱦᱚᱲ ᱢᱚᱡᱽ ᱛᱮᱠᱚ ᱪᱩᱱᱟᱹᱣᱮᱭᱟ, ᱵᱷᱳᱴ ᱵᱟᱪᱷᱱᱟᱣ ᱨᱮ ᱵᱟᱝ ᱟᱞᱮ ᱱᱩᱭ ᱞᱮ ᱯᱨᱚᱛᱤᱱᱤᱫᱷᱤᱭᱟ, ᱛᱟᱦᱚᱞᱮ ᱚᱱᱟ ᱠᱷᱮᱛᱨᱮ ᱦᱚᱸ ᱢᱤᱫᱴᱮᱡ ᱟᱹᱰᱤ ᱜᱟᱱ ᱮᱴᱠᱮᱴᱚᱬᱮ ᱟᱠᱚ ᱵᱟᱫᱷᱟ ᱠᱚ ᱥᱨᱤᱥᱴᱤ ᱫᱟᱲᱮᱭᱟᱜᱼᱟ᱾ ᱢᱮᱱᱠᱷᱟᱱ ᱵᱷᱳᱴ ᱵᱟᱪᱷᱱᱟᱣ ᱢᱟᱲᱟᱝ ᱨᱮ ᱪᱮᱫ ᱥᱤᱫᱽᱫᱷᱟᱱᱛᱚ ᱦᱟᱛᱟᱣ ᱥᱮ ᱪᱮᱫ ᱱᱩᱠᱩ ᱱᱤᱭᱮᱛᱮ ᱥᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱪᱮᱫ ᱯᱚᱫᱚᱠᱷᱮᱯ ᱮ ᱦᱟᱛᱟᱣᱟ ᱠᱟᱹᱱᱩᱱ, ᱚᱱᱟᱜᱮ ᱱᱤᱛᱚᱜ ᱧᱮᱞ ᱨᱮᱱᱟᱜ᱾ ᱢᱮᱱᱠᱷᱟᱱ ᱠᱩᱲᱢᱤ ᱥᱚᱢᱟᱡᱽ ᱨᱮᱱ ᱦᱚᱲᱟᱜ ᱞᱟᱹᱭ, ᱟᱠᱚ ᱛᱤᱱ ᱫᱷᱟᱹᱵᱤᱡ ᱡᱮ ᱮᱥᱴᱤ ᱛᱟᱹᱞᱤᱠᱟ ᱨᱮ ᱵᱟᱝ ᱠᱚ ᱥᱮᱞᱮᱫ ᱠᱚᱣᱟ, ᱩᱱ ᱫᱷᱟᱹᱵᱤᱡ ᱟᱠᱚᱣᱟᱜ ᱦᱩᱞᱥᱟᱹᱭ ᱫᱚ ᱠᱩᱲᱢᱤ ᱨᱮᱜᱮ ᱛᱟᱦᱮᱱᱟ ᱢᱮᱱᱛᱮ ᱠᱚ ᱨᱤᱠᱟᱹᱣ ᱠᱟᱫᱟ᱾ ᱠᱟᱹᱱᱩ᱾ ᱛᱤᱱᱟᱹᱜ ᱮᱥᱴᱤ ᱢᱮᱱᱟᱜ ᱟᱠᱟᱫ ᱠᱚᱣᱟ ᱳᱭᱮᱥᱴ ᱵᱮᱝᱜᱚᱞ ᱨᱮ? ᱳᱭᱮᱥᱴ ᱵᱮᱝᱜᱚᱞ ᱨᱮᱜᱮ 42 ᱞᱮᱠᱟᱱ ᱮᱥᱴᱤ ᱢᱮᱱᱟᱜ ᱠᱚᱣᱟ, ᱡᱷᱟᱲᱠᱷᱚᱸᱰ ᱨᱮᱦᱚᱸ ᱚᱱᱠᱟ ᱜᱮ ᱮᱥᱴᱤ ᱢᱮᱱᱟᱜ ᱠᱚᱣᱟ᱾ ᱮᱱᱠᱷᱟᱱ ᱮᱥᱴᱤ ᱣᱟᱜ ᱡᱟᱦᱟᱸ ᱠᱳᱴᱟ ᱦᱚᱸ ᱢᱮᱱᱟᱜᱼᱟ, ᱢᱚᱴᱮ 5% ᱞᱮᱠᱟ ᱢᱮᱱᱟᱜ ᱟᱠᱟᱫᱟ᱾ ᱠᱚᱞᱮᱡᱽ ᱠᱚᱨᱮ, ᱢᱮᱰᱤᱠᱮᱞ ᱠᱚᱞᱮᱡᱽ ᱠᱚᱨᱮᱢ ᱞᱟᱹᱭ, ᱤᱧᱡᱤᱱᱤᱭᱟᱨᱤᱝ ᱠᱚᱞᱮᱡᱽ ᱠᱚᱨᱮᱢ ᱞᱟᱹᱭ, ᱡᱟᱦᱟᱸ ᱞᱮᱠᱟᱢ ᱞᱟᱹᱭ, ᱟᱹᱰᱤ ᱠᱚᱢ ᱠᱳᱴᱟ ᱢᱮᱱᱟᱜ ᱟᱠᱟᱫᱟ᱾ ᱪᱟᱹᱠᱨᱤ ᱠᱚᱨᱮ ᱦᱚᱸ ᱟᱹᱰᱤ ᱠᱚᱢ᱾ ᱱᱤᱛᱚᱜ ᱪᱟᱹᱠᱨᱤ ᱥᱮᱠᱴᱟᱨ ᱦᱚᱸ ᱱᱤᱛ ᱯᱨᱟᱭᱵᱷᱮᱴ ᱥᱮᱠᱴᱟᱨ ᱛᱮᱠᱚ ᱯᱚᱨᱤᱱᱚᱛᱚᱭᱮᱫᱟ᱾ ᱢᱮᱱᱠᱷᱟᱱ ᱱᱤᱛ ᱡᱟᱦᱟᱸ ᱢᱮᱱᱟᱜ ᱟᱠᱟᱫᱟ, ᱱᱤᱛᱚᱜ ᱱᱚᱣᱟ ST ᱛᱟᱹᱞᱤᱠᱟ ᱡᱟᱦᱟᱸ ᱢᱮᱱᱟᱜ ᱠᱟᱫᱟ, ᱱᱚᱣᱟ ᱨᱮ ᱮᱴᱟᱜ ᱜᱟᱛᱟᱠ ᱨᱮᱱ ᱦᱚᱲ ᱦᱚᱸᱠᱚ ᱥᱮᱞᱮᱫᱚᱜ ᱠᱟᱱᱟ᱾ ᱞᱟᱦᱟᱛᱮ ᱡᱟᱦᱟᱸ ᱞᱮᱠᱟ ᱡᱚᱢᱤ ᱡᱟᱭᱜᱟ ᱠᱚ ᱦᱟᱛᱟᱣ ᱛᱟᱦᱮᱸ, ᱱᱤᱛᱚᱜ ᱠᱳᱴᱟ ᱦᱚᱸᱠᱚ ᱫᱚᱠᱷᱚᱞ ᱫᱟ ᱠᱚ᱾ ᱱᱚᱣᱟ ᱛᱟᱞᱟ ᱨᱮᱜᱮ ᱱᱤᱛ ᱟᱨᱚ ᱢᱚᱦᱟ ᱛᱟᱠᱚ ᱞᱟᱹᱭ ᱫᱟᱠᱚ ᱡᱮ ᱱᱚᱣᱟ ᱠᱳᱴᱟ ᱨᱮ ᱱᱩᱠᱩ ᱥᱮᱞᱮᱫ ᱠᱚ ᱞᱟᱹᱭ ᱫᱟᱠᱚ᱾ ᱮᱱᱠᱷᱟᱱ ᱚᱨᱤᱡᱤᱱᱟᱞ ᱡᱟᱦᱟᱸᱭ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱫᱚ ᱚᱠᱟ ᱛᱮᱠᱚ ᱪᱟᱞᱟᱜᱼᱟ? ᱯᱨᱚᱥᱟᱥᱚᱱ ᱱᱚᱣᱟ ᱨᱮᱱᱟᱜ ᱥᱚᱞᱦᱮ ᱪᱮᱫᱟᱜ ᱵᱟᱠᱚ ᱩᱰᱩᱠ ᱫᱟ, ᱥᱩᱢᱚᱱᱛᱚ? ᱦᱮᱸ ᱠᱟᱹᱱᱩ, ᱱᱤᱭᱟᱹ ᱫᱚ ᱮᱠᱫᱚᱢ ᱟᱹᱰᱤ ᱱᱟᱯᱟᱭ ᱠᱟᱛᱷᱟ ᱜᱮᱢ ᱞᱟᱹᱭ ᱟᱠᱟᱫᱼᱟ᱾ ᱪᱮᱫᱟᱜ ᱥᱮ ᱟᱵᱚ ᱠᱤᱪᱷᱩ ᱫᱤᱱ ᱢᱟᱲᱟᱝ ᱨᱮᱜᱮ ᱵᱚᱱ ᱧᱮᱞ ᱟᱠᱟᱫᱼᱟ ᱡᱮ ᱯᱷᱮᱠ ST, ᱢᱮᱱᱫᱚ ᱚᱠᱚᱭ ᱠᱟᱱᱟ ᱠᱚ ST ᱵᱟᱝ ᱠᱟᱱᱟ ᱠᱚ, ᱩᱱᱠᱩ ᱦᱚᱸ ST ᱛᱟᱹᱞᱤᱠᱟ ᱨᱮᱠᱚ ᱥᱮᱞᱮᱫ ᱟᱠᱟᱱᱟ᱾ ᱱᱚᱝᱠᱟ ᱜᱮ ᱢᱤᱫ ᱪᱤᱛᱟᱹᱨ ᱡᱷᱟᱞᱠᱟᱣ ᱨᱟᱠᱟᱵ ᱠᱟᱱᱟ᱾ ᱠᱤᱪᱷᱩ ᱫᱤᱱ ᱢᱟᱲᱟᱝ ᱨᱮᱜᱮ ᱩᱛᱛᱚᱨ ᱫᱤᱱᱟᱡᱽᱯᱩᱨ ᱨᱮ, ᱛᱟᱨᱯᱚᱨᱮ ᱢᱩᱨᱥᱤᱫᱟᱵᱟᱫ ᱴᱚᱴᱷᱟ ᱨᱮ SDO ᱯᱟᱦᱴᱟ ᱠᱷᱚᱱ ᱢᱤᱫᱴᱮᱡ ᱪᱤᱴᱷᱤ ᱡᱟᱹᱨᱤ ᱞᱮᱫᱼᱟ ᱡᱮ ᱱᱩᱠᱩ ᱱᱩᱠᱩ ᱫᱚ ST ᱵᱟᱝ ᱠᱟᱱᱟ ᱠᱚ᱾ ᱩᱛᱛᱚᱨ ᱫᱤᱱᱟᱡᱽᱯᱩᱨ ᱨᱮᱦᱚᱸ SDO ᱡᱟᱹᱨᱤ ᱞᱮᱫᱟ ᱡᱮ ᱢᱤᱫᱴᱮᱡ ᱥᱤᱰᱤᱭᱩᱞ ᱞᱤᱥᱴ ᱮ ᱮᱢ ᱞᱮᱫᱟ, ᱚᱱᱟᱨᱮ ᱧᱮᱞ ᱟᱠᱟᱱᱟ ᱡᱟᱦᱟᱸᱭ ᱠᱚ ST ᱵᱟᱝ ᱠᱚ ᱛᱟᱦᱮᱸ ᱠᱟᱱᱟ, ᱩᱱᱠᱩ ST ᱛᱟᱹᱞᱤᱠᱟ ᱨᱮᱠᱚ ᱥᱮᱞᱮᱫ ᱟᱠᱟᱱᱟ᱾ ᱢᱮᱱᱠᱷᱟᱱ ᱥᱚᱨᱠᱟᱨ ᱦᱚᱸᱭ ᱵᱩᱡᱷᱟᱹᱣ ᱮᱫᱟ ᱡᱮ ᱚᱠᱚᱭ ᱠᱚ ᱟᱠᱚ ᱵᱷᱩᱞ ᱵᱚᱥᱚᱛᱚ ᱛᱮᱠᱚ ST ᱞᱮᱫ ᱠᱚ, ᱩᱱᱠᱩ ᱠᱚ ᱢᱟᱱᱮ ᱵᱷᱮᱨᱤᱯᱷᱤᱠᱮᱥᱚᱱ ᱦᱩᱭ ᱠᱟᱛᱮ ᱠᱚ ᱵᱟᱫ ᱮᱫ ᱠᱚᱣᱟ᱾ ᱢᱮᱱᱠᱷᱟᱱ ᱱᱩᱠᱩ ᱡᱩᱫᱤ ᱱᱤᱛᱚᱜ ᱟᱨᱦᱚᱸ ᱥᱚᱨᱠᱟᱨ ᱵᱮᱜᱚᱨ ᱵᱷᱮᱨᱤᱯᱷᱤᱠᱮᱥᱚᱱ ᱥᱮ ᱢᱚᱸᱡᱽ ᱛᱮ ᱡᱟᱪᱟᱭ ᱠᱟᱛᱮ ᱩᱱᱠᱩ ᱥᱟᱹᱨᱤ ᱥᱮ ST ᱨᱮᱠᱚ ᱥᱮᱞᱮᱫᱚᱜᱼᱟ ᱥᱮ ᱵᱟᱝ ᱠᱚ ᱥᱮᱞᱮᱫᱚᱜᱼᱟ, ᱡᱩᱫᱤ ᱥᱚᱨᱠᱟᱨ ᱱᱩᱠᱩ ᱡᱩᱫᱤ ᱟᱨᱦᱚᱸ ST ᱨᱮ ᱥᱮᱞᱮᱫ ᱠᱚᱣᱟ, ᱛᱟᱦᱚᱞᱮ ᱡᱟᱦᱟᱸᱭ ᱡᱮᱱᱩᱭᱤᱱ ST ᱦᱮᱱᱟᱜ ᱠᱚ, ᱩᱱᱠᱩ ST ᱟᱜ ᱢᱟ ᱦᱚᱠ ᱟᱹᱭᱫᱟᱹᱨ ᱠᱚᱢᱟᱜ ᱠᱟᱱ ᱜᱮᱭᱟ᱾ ᱢᱮᱱᱠᱷᱟᱱ ᱱᱚᱰᱮ ᱢᱤᱫᱴᱮᱡ ᱧᱮᱞᱚᱜᱚᱜᱼᱟ, ᱱᱤᱛ ᱫᱷᱟᱹᱵᱤᱡ ᱛᱮᱦᱚᱸ ᱛᱚ ᱥᱚᱨᱠᱟᱨ ᱵᱟᱭ ᱮᱢ ᱟᱠᱟᱫ ᱠᱚᱣᱟ ST ᱛᱟᱹᱞᱤᱠᱟ ᱨᱮᱱᱟᱜ ᱞᱤᱥᱴ ᱥᱮ ᱵᱟᱭ ᱥᱮᱞᱮᱫ ᱟᱠᱟᱫ ᱠᱚᱣᱟ᱾ ᱡᱩᱫᱤ ᱵᱟᱭ ᱥᱮᱞᱮᱫ ᱟᱠᱟᱫ ᱠᱚᱣᱟ, ᱛᱟᱦᱚᱞᱮ ᱤᱱᱟᱹᱜ ᱫᱤᱱ ᱢᱟᱲᱟᱝ ᱨᱮᱫᱚ ᱦᱩᱞᱥᱟᱹᱭᱮᱫ ᱠᱟᱱ ᱛᱟᱦᱮᱸᱜ ᱠᱚ ᱥᱮ ᱪᱟᱞᱟᱜ ᱠᱟᱱ ᱛᱟᱦᱮᱸᱜᱼᱟ᱾ ᱩᱱᱠᱩ ᱡᱩᱫᱤ ᱱᱤᱛᱚᱜ ST ᱛᱟᱹᱞᱤᱠᱟ ᱨᱮ ᱥᱮᱞᱮᱫ ᱠᱚᱣᱟ ᱠᱩᱲᱢᱤ ᱥᱚᱢᱟᱡᱽ ᱨᱮᱱ ᱦᱚᱲ, ᱛᱟᱦᱚᱞᱮ ᱱᱤᱛᱚᱜ ᱱᱟᱣᱟᱛᱮ ᱢᱤᱫᱴᱮᱡ ᱢᱟᱦᱟ ᱱᱩᱠᱩ ᱠᱩᱲᱢᱤ ᱥᱚᱢᱟᱡᱽ ᱨᱮᱱ ᱦᱚᱲ ᱱᱟᱣᱟᱛᱮ ᱢᱤᱫᱴᱮᱡ ST ᱛᱟᱹᱞᱤᱠᱟ ᱨᱮ ᱥᱮᱞᱮᱫ ᱠᱟᱛᱮ ᱚᱠᱚᱭ ᱠᱟᱱᱟ ᱠᱚ ᱡᱮᱱᱩᱭᱤᱱ ST ᱟᱜ ᱢᱤᱫᱴᱮᱡ ᱡᱟᱭᱜᱟ ᱠᱚ ᱦᱟᱛᱟᱣ ᱮᱫᱟ᱾ ᱛᱟᱦᱚᱞᱮ ᱡᱟᱦᱟᱸᱭ ᱡᱮᱱᱩᱭᱤᱱ ST ᱢᱮᱱᱟᱜ ᱠᱚ, ᱩᱱᱠᱩᱣᱟᱜ ᱫᱚ ᱡᱟᱦᱟᱱ ᱠᱷᱮᱛᱨᱮ ᱨᱮᱜᱮ ᱵᱤᱰᱟᱹᱣ ᱢᱮᱱ ᱥᱮ ᱡᱟᱦᱟᱱᱟᱜ ᱯᱚᱨᱤᱠᱠᱷᱟ ᱢᱮᱱ, ᱚᱱᱟ ᱠᱚᱴᱟ ᱠᱚᱨᱮ ᱦᱚᱸ ᱠᱚᱢᱯᱤᱴᱤᱥᱚᱱ ᱫᱚ ᱟᱹᱰᱤ ᱵᱟᱹᱲᱛᱤ ᱦᱩᱭᱩᱜᱼᱟ, ᱱᱚᱝᱠᱟ ᱧᱮᱞᱚᱜᱚᱜ ᱠᱟᱱᱟ᱾ ᱢᱮᱱᱠᱷᱟᱱ ᱥᱚᱨᱠᱟᱨ ᱱᱤᱛᱚᱜ ᱟᱡ ᱚᱠᱟᱴᱟᱜ ᱰᱤᱥᱤᱥᱚᱱ ᱮ ᱦᱟᱛᱟᱣᱟ, ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ, ᱚᱱᱟᱜᱮ ᱠᱚᱭᱚᱜ ᱦᱚᱨ ᱨᱮ ᱱᱤᱛᱚᱜ ᱱᱩᱠᱩ ᱢᱮᱱᱟᱜ ᱠᱚᱣᱟ᱾ ᱪᱮᱫᱟᱜ ᱥᱮ ᱟᱠᱚ ᱠᱚ ᱢᱮᱱ ᱞᱮᱠᱷᱟᱡ ᱛᱚ ᱵᱟᱝ ᱦᱩᱭᱩᱜᱼᱟ᱾ ᱩᱱᱠᱩ ᱡᱩᱫᱤ ST ᱛᱟᱹᱞᱤᱠᱟ ᱨᱮᱠᱚ ᱥᱮᱞᱮᱫᱚᱜᱼᱟ, ᱛᱟᱦᱚᱞᱮ ᱨᱟᱡᱽᱡᱚ ᱥᱚᱨᱠᱟᱨᱟᱜ ᱡᱟᱦᱟᱸ ᱛᱤᱱᱟᱹᱜ ᱵᱷᱮᱨᱤᱯᱷᱤᱠᱮᱥᱚᱱ ᱢᱮᱱᱟᱜᱼᱟ ᱡᱮ ᱩᱱᱠᱩ ST ᱠᱚ ᱦᱩᱭ ᱫᱟᱲᱮᱭᱟᱜᱼᱟ ᱥᱮ ᱵᱟᱝ ᱠᱚ ᱦᱩᱭ ᱫᱟᱲᱮᱭᱟᱜᱼᱟ, ᱠᱮᱱᱫᱨᱚ ᱴᱷᱮᱱ ᱦᱚᱸ ᱚᱱᱠᱟ ᱜᱮ ᱢᱤᱫᱴᱮᱱ ᱢᱮᱱᱟᱜᱼᱟ ᱡᱮ ST ᱦᱩᱭᱩᱜ ᱛᱮ ᱪᱮᱫ ᱪᱮᱫ ᱞᱟᱹᱠᱛᱤ ᱢᱮᱱᱟᱜᱼᱟ᱾ ᱮᱠᱟᱞ ᱛᱮᱜᱮ᱾ ST ᱟᱠᱚ ᱱᱤᱛᱚᱜ ᱠᱚ ᱢᱮᱱᱮᱫ ᱠᱟᱱᱟ, ᱛᱟᱦᱚᱞᱮ ST ᱟᱠᱚ ᱡᱟᱦᱟᱸ ᱠᱚ ᱢᱮᱱ ᱞᱮᱠᱷᱟᱱ ᱛᱚ ᱵᱟᱝ ᱦᱩᱭᱩᱜᱼᱟ᱾ ST ᱟᱜ ᱢᱤᱫᱴᱮᱡ ᱠᱨᱟᱭᱴᱮᱨᱤᱭᱟ ᱢᱮᱱᱟᱜᱼᱟ ᱡᱮ ᱵᱟᱝ ᱱᱤᱭᱟᱹ ᱟᱠᱚᱣᱟᱜ ᱮᱥᱴᱤ ᱡᱟᱦᱟᱸᱭ ᱠᱟᱱᱟ ᱠᱚ, ᱥᱮ ᱢᱟᱨᱮ ᱫᱤᱱ ᱠᱷᱚᱱ ᱥᱮ ᱢᱟᱲᱟᱝ ᱠᱷᱚᱱ ᱜᱮ ᱮᱥᱴᱤᱭᱟᱜ ᱫᱚ ᱡᱚᱛᱚ ᱞᱮᱠᱟᱱᱟᱜ ᱜᱮ ᱵᱷᱮᱜᱟᱨ ᱜᱮᱛᱟ ᱠᱚᱣᱟ᱾ ᱩᱱᱠᱩ ᱚᱱᱟ ᱠᱚ ᱠᱟᱹᱢᱤ ᱦᱚᱨᱟ ᱥᱮ ᱚᱱᱟ ᱠᱚ ᱥᱟᱡᱽ ᱥᱟᱯᱲᱟᱣ ᱡᱚᱛᱚ ᱞᱮᱠᱟᱱᱟᱜ ᱦᱮᱱᱟᱜ ᱛᱟᱠᱚᱣᱟ ᱥᱮ ᱵᱟᱝ, ᱱᱚᱝᱠᱟ ᱦᱚᱸ ᱧᱮᱞ ᱠᱚᱣᱟ᱾ ᱢᱮᱱᱠᱷᱟᱱ ᱱᱩᱠᱩ ᱡᱩᱫᱤ ᱱᱤᱛᱚᱜ ᱮᱥᱴᱤ ᱛᱟᱹᱞᱤᱠᱟ ᱨᱮ ᱥᱮᱞᱮᱫ ᱠᱚᱣᱟ, ᱛᱟᱦᱚᱞᱮ ᱡᱟᱦᱟᱸᱭ ᱮᱥᱴᱤ ᱦᱮᱱᱟᱜ ᱠᱚᱣᱟ, ᱩᱱᱠᱩᱣᱟᱜ ᱠᱤᱪᱷᱩ ᱜᱟᱱ ᱦᱚᱞᱮᱣ ᱡᱟᱦᱟᱸ ᱞᱮᱠᱟ ᱥᱩᱡᱳᱜᱽ ᱥᱩᱵᱤᱫᱷᱟ ᱠᱚ ᱧᱟᱢᱮᱫ ᱠᱟᱱ ᱛᱟᱦᱮᱸᱜᱼᱟ, ᱚᱱᱟ ᱠᱷᱚᱱ ᱫᱚ ᱠᱤᱪᱷᱩ ᱜᱟᱱ ᱠᱚᱢᱯᱤᱴᱤᱥᱚᱱ ᱥᱮ ᱥᱩᱡᱳᱜᱽ ᱥᱩᱵᱤᱫᱷᱟ ᱠᱚᱢ ᱠᱚ ᱧᱟᱢᱟ᱾ ᱪᱮᱫᱟᱜ ᱥᱮ ᱱᱩᱠᱩ ᱦᱚᱸ ᱢᱤᱫᱴᱮᱡ ᱳᱭᱮᱥᱴ ᱵᱮᱝᱜᱚᱞ ᱨᱮ ᱟᱹᱰᱤ ᱜᱟᱱ ᱜᱮ ᱢᱮᱱᱟᱜ ᱠᱚᱣᱟ, ᱟᱹᱰᱤ ᱜᱟᱱ ᱜᱮ ᱢᱮᱱᱟᱜ ᱠᱚᱣᱟ ᱮᱠᱟᱞ ᱛᱮᱜᱮ, ᱮᱠᱟᱞ ᱛᱮᱜᱮ᱾ ᱦᱚᱲ᱾ ᱚᱱᱟ ᱦᱤᱥᱟᱹᱵ ᱛᱮ ᱞᱟᱹᱭ ᱜᱟᱱᱚᱜᱼᱟ ᱡᱮ ᱵᱟᱝ, ᱠᱤᱪᱷᱩᱴᱟ ᱦᱚᱞᱮ ᱥᱩᱡᱳᱜᱽ ᱥᱩᱵᱤᱫᱷᱟ ᱠᱷᱚᱱ ᱫᱚ ᱡᱚᱛᱚ ᱞᱮᱠᱟᱱᱟᱜ ᱥᱩᱡᱳᱜᱽ ᱥᱩᱵᱤᱫᱷᱟ ᱠᱷᱚᱱ ᱫᱚ ᱩᱱᱠᱩ ᱫᱚ ᱦᱟᱹᱴᱤᱧᱚᱜ ᱞᱮᱱ ᱛᱟᱠᱚ ᱠᱷᱟᱡ, ᱛᱟᱦᱚᱞᱮ ᱚᱠᱚᱭ ᱠᱚ ᱮᱥᱴᱤ ᱦᱮᱱᱟᱜ ᱠᱚ ᱡᱚᱛᱚ ᱩᱱᱠᱩᱣᱟᱜ ᱡᱩᱲᱩ ᱠᱷᱚᱱ ᱦᱚᱸ ᱠᱤᱪᱷᱩ ᱴᱟ ᱱᱩᱠᱩ ᱴᱷᱮᱱ ᱦᱟᱹᱴᱤᱧ ᱪᱟᱞᱟᱣ ᱞᱮᱱᱠᱷᱟᱡ ᱫᱚ ᱥᱟᱵᱷᱟᱵᱤᱠ ᱵᱷᱟᱵᱮ ᱜᱮ ᱠᱚᱢᱟᱜ ᱛᱟᱠᱚᱣᱟ᱾ কুড়মি মানে এসটি সার্টিফিকেট পেতে চাই, সরকার আমাদেরকে দিচ্ছে না। তাই এসটি আগে, এসটি পরে ভোট না, এসটি সার্টিফিকেট না দিলে আমরা দেওয়ালে কোনো ভোটের প্রচার করতে দেব না। আমরা আদিবাসী কুড়মি সমাজ, পশ্চিমবাংলার প্রতিটা জেলাতে আমাদের আদিবাসী কুড়মি সমাজ বসবাস করে এবং কুড়মি সমাজকে দীর্ঘদিন ধরে রাজ্য সরকার এবং কেন্দ্র সরকার আমাদেরকে এসটি থেকে বঞ্চিত করেছে। আমরা এসটি ছিলাম, আমরা এসটি ছিলাম, কিন্তু এসটি সার্টিফিকেট পাচ্ছি না। তারই প্রতিবাদে আমরা ঘরে সব, প্রতিটা কুড়মি সমাজের ঘরে জয়গ্রাম ঝান্ডা গাড়া এবং দেওয়াল লিখন শুরু করেছি। আমরা দেওয়ালে এটাই লিখছি যে আমাদের কুড়মি জাতি দেওয়ালে কোনো রাজনৈতিক নির্বাচন আমরা প্রচার করতে দেব না। তারই প্রতিবাদে আমরা আজকে দেওয়াল লিখন শুরু করেছি। এই আগে এসটি পরে ভোট, আগে আমাদের এসটি দিবে, তারপরেই আমরা নির্বাচন প্রচার আমাদের কুড়মি সমাজের দেওয়ালে করতে দেব, অন্যথায় দিব না। এবং আমাদের কুড়মি সমাজ যে গ্রামগুলোতে আছে, সেই গ্রামে আমরা কুড়মি গ্রামে কোনো নির্বাচিত প্রতিনিধিদের আমাদের গ্রামগুলোতে ঢুকতে দিব না। আমাদের মালদা জেলায় কুর্মী সম্প্রদায়ভুক্ত বেশ কিছু সংখ্যক মানুষ আছে, যারা বহুদিন ধরে এসসি হওয়ার জন্য, মানে শিডিউল কাস্ট হওয়ার জন্য দাবি করে আসছে এবং তাদের দাবিটা খতিয়ে দেখা দরকার। আমরা আমাদের ভারতীয় জনতা পার্টির পক্ষ থেকে আমরা অ্যাডমিনিস্ট্রেশনকে বলবো, তাদের যে দাবিটা আছে এসসি করার, তার দাবিটা খতিয়ে দেখা দরকার এবং কেবলমাত্র এটার কেউ বললেই তো আর এসসি হয় না, কারণ এর একটা ডেমোগ্রাফিক, টপোগ্রাফিক এবং বায়োলজিক্যাল কিছু সাইন থাকে, যেগুলো চিহ্নগুলোকে ইন্ডিকেট করতে হয়। সেগুলো প্রশাসন যাতে করে, ব্যবস্থা নেয়, তার জন্য আমরা প্রশাসনকে, ডিএম সাহেবকে জানাবো। কিছুদিন আগে থেকে আমরা দেখছি কুর্মী সমাজ এই দাবিটা জানাচ্ছেন। প্রথম কথা, এটার একটা প্রসেস রয়েছে এবং এটাতে কেন্দ্রীয় সরকারেরই বেশিরভাগ ক্ষমতা দেওয়া রয়েছে। তো তারা সেই সব জায়গায় নিশ্চয়ই যান, কেন্দ্র রাজ্য সরকারের কাছেও যেতে পারেন, জেলা শাসক বা বিভিন্ন জায়গায় তাদের একটা প্রসেস রয়েছে এবং এই প্রসেসটা পুরোপুরি সরকারিভাবে কেন্দ্রীয় সরকারের নির্দেশের উপরই নির্ভর করে। তো সুতরাং তারা তাদের দাবি জানিয়েছে, আমরা আবেদন করব। কিছু গণতান্ত্রিক দাবি দাওয়া মানুষের থাকতেই পারে, সেটা উপযুক্ত প্রশাসনের মাধ্যমে, সেটা জেলা প্রশাসন হোক বা রাজ্য প্রশাসন হোক, সঠিকভাবে সেই অ্যাপ্লিকেশন করে কেন্দ্রীয় সরকারের কাছে দাবি যাক, তারা সেটা সিদ্ধান্ত নিক।